ᱦᱳᱭ, ᱢᱮᱛᱟᱢ ᱠᱟᱹᱱᱟᱹᱧ ᱚᱱᱠᱟ ᱟᱞᱚᱢ ᱨᱚᱲᱟ᱾ ᱢᱚᱪᱟ ᱥᱟᱢᱲᱟᱣ ᱠᱟᱛᱮ ᱨᱚᱲ ᱢᱮ, ᱵᱟᱹᱪᱠᱟᱹᱨ ᱢᱟᱹᱭ ᱡᱩᱫᱟᱹ᱾ ᱚᱱᱟ ᱠᱷᱟᱹᱛᱤᱨ ᱜᱮᱢ ᱡᱟᱶᱟᱭ ᱦᱚᱪᱚᱜ ᱠᱟᱱᱟ ᱜᱚᱴᱟ, ᱵᱟᱝ? ᱦᱳᱭ, ᱤᱨᱤᱞ ᱛᱮ ᱠᱚᱲᱟ ᱴᱷᱮᱱ ᱰᱷᱩᱠᱟᱹ ᱦᱚᱪᱚ ᱞᱮᱱᱟ ᱛᱮᱜᱮ᱾ ᱚᱱᱠᱟ ᱯᱮ ᱢᱮᱛᱟᱹᱧᱟ ᱵᱟᱝ? ᱮᱱᱟ ᱡᱚᱛᱚ ᱵᱚ ᱦᱮᱡ ᱪᱟᱵᱟᱭᱮᱱᱟ᱾ ᱦᱳᱭ, ᱦᱮᱡ ᱪᱟᱵᱟ ᱟᱠᱟᱱᱟ ᱵᱚ᱾ ᱦᱳᱭ, ᱦᱮᱡ ᱪᱟᱵᱟ ᱟᱠᱟᱱᱟ ᱵᱚ᱾ ᱟᱨ ᱦᱟᱹᱱᱤ ᱢᱟᱹᱭ ᱠᱟᱱᱟ᱾ ᱮ, ᱜᱚᱲᱚᱢ᱾ ᱮ, ᱪᱚᱞᱚ ᱞᱚᱜᱚᱱ, ᱟᱯᱮ ᱪᱮᱫᱟᱜ ᱯᱮ ᱰᱮᱨᱤᱜ ᱠᱟᱱᱟ ᱢᱟᱥᱮ? ᱴᱟᱭᱤᱢ ᱦᱩᱭᱮᱱᱟ᱾ ᱴᱟᱭᱤᱢ ᱦᱩᱭᱮᱱᱟ? ᱟᱫᱚ? ᱦᱟᱯᱮ, ᱟᱨ ᱢᱤᱫ ᱦᱚᱲ ᱟᱪᱪᱷᱟ, ᱦᱤᱡᱩᱜᱼᱟ᱾ ᱟᱯᱮ ᱢᱟ ᱢᱚᱬᱮ ᱦᱚᱲᱤᱧ ᱞᱟᱹᱭᱟᱫ ᱯᱮ ᱛᱟᱦᱮᱸᱫ, ᱟᱨ ᱢᱤᱫ ᱦᱚᱲ ᱫᱚ? ᱩᱱᱤ ᱜᱮᱞᱮ ᱛᱟᱺᱜᱤ ᱠᱟᱫᱮᱭᱟ᱾ ᱢᱟ, ᱭᱟ, ᱞᱚᱜᱚᱱ ᱦᱤᱡᱩᱜ ᱯᱮ, ᱚᱸᱰᱮ ᱪᱟᱵᱟ ᱦᱩᱭᱩᱜᱼᱟ᱾ ᱢᱚᱬᱮ ᱦᱚᱲ ᱵᱟᱠᱷᱟᱱ ᱵᱟᱝ ᱪᱟᱵᱟᱜᱼᱟ, ᱛᱩᱫ ᱠᱟᱛᱮ ᱨᱚᱦᱚᱭ ᱦᱩᱭᱩᱜᱼᱟ᱾ ᱛᱤᱱᱟᱹᱜ ᱢᱟᱨᱟᱝ ᱛᱟᱯᱮ ᱛᱮ ᱜᱚᱲᱚᱢ? ᱦᱮᱸ? ᱵᱟᱹᱫᱽ ᱫᱚ? ᱵᱟᱹᱫᱽ ᱥᱮᱬᱟ ᱜᱮᱭᱟ, ᱢᱚᱬᱮ ᱦᱚᱲ ᱠᱷᱟᱱ ᱫᱚᱯᱮ ᱪᱟᱵᱟᱭᱟ᱾ ᱤᱧ ᱦᱤᱥᱟᱹᱵ ᱠᱟᱛᱮ, ᱤᱧ ᱚᱱᱟ ᱠᱷᱟᱹᱛᱤᱨ ᱦᱤᱥᱟᱹᱵ ᱠᱟᱛᱮ ᱤᱧ ᱞᱟᱹᱭ ᱠᱟᱜ ᱯᱮᱭᱟ, ᱢᱚᱬᱮ ᱦᱚᱲ ᱠᱷᱟᱱ ᱫᱚ ᱪᱟᱵᱟᱜᱼᱟ᱾ ᱦᱳᱭ, ᱯᱩᱨᱟᱹ ᱟᱞᱮ ᱯᱩᱨᱟᱹ ᱨᱮᱰᱤ ᱠᱟᱛᱮ ᱞᱮ ᱯᱩᱨᱟᱹ ᱩᱱᱤ ᱫᱟᱹᱭ ᱜᱮᱞᱮ ᱛᱟᱺᱜᱤ ᱠᱟᱫᱮᱭᱟ᱾ ᱪᱮᱫ ᱮ ᱪᱤᱠᱟᱹᱭᱟ? ᱦᱚᱦᱚᱭ ᱢᱮ ᱥᱮ, ᱦᱚᱦᱚᱭ ᱢᱮ᱾ ᱮᱱᱟ ᱫᱟᱹᱭ ᱞᱚᱜᱚᱱ, ᱮᱱᱟ ᱫᱟᱹᱭ ᱞᱚᱜᱚᱱ᱾ ᱞᱚᱜᱚᱱ ᱦᱤᱡᱩᱜ ᱢᱮ ᱦᱟᱹᱱᱤ᱾ ᱮᱱᱟᱝ ᱥᱮᱴᱮᱨ ᱮᱱᱟ᱾ ᱟᱹᱲᱤᱥ ᱜᱮᱢ ᱵᱩᱡᱷᱟᱹᱣᱟ᱾ ᱮᱱᱟ ᱪᱮᱫ ᱠᱚᱨᱮᱢ ᱠᱷᱟᱹᱴᱩᱣᱟᱹᱭᱮᱫ ᱛᱟᱦᱮᱸᱫ ᱚᱱᱠᱟ ᱫᱚ, ᱦᱮᱸ? ᱦᱮᱸ? ᱪᱮᱫ ᱠᱚᱢ ᱠᱷᱟᱹᱴᱩᱣᱟᱹᱭᱮᱫ ᱛᱟᱦᱮᱸᱫ ᱚᱱᱠᱟ ᱫᱚ? ᱚᱱᱟ ᱰᱟᱹᱝᱨᱤ ᱠᱚ ᱡᱚᱛᱚᱱᱟᱜ ᱮᱢ ᱦᱚᱴᱚ ᱠᱟᱛᱮ ᱦᱤᱡᱩᱜᱼᱟ ᱟᱪᱪᱷᱟ, ᱥᱮ? ᱱᱚᱛᱮ ᱫᱚ ᱵᱮᱲᱟ ᱫᱚᱯᱮ ᱧᱮᱞᱮᱫ ᱠᱟᱱᱟ ᱥᱮ ᱵᱟᱝ? ᱥᱚᱢᱚᱭ ᱫᱚ ᱦᱩᱭᱮᱱ ᱫᱚ᱾ ᱰᱟᱹᱝᱨᱤ ᱟᱨᱦᱚᱸ ᱚᱲᱟᱜ ᱠᱚᱨᱮᱱ ᱦᱚᱲ ᱠᱚ ᱫᱟᱠᱟ ᱠᱚ ᱮᱢ ᱠᱟᱛᱮ ᱮᱢ ᱦᱤᱡᱩᱜᱼᱟ ᱥᱮ? ᱮᱱᱟ ᱡᱷᱚᱛᱚᱣᱟᱜ ᱠᱟᱹᱢᱤ, ᱟᱫᱚ ᱵᱤᱨ ᱥᱩᱨ ᱨᱮ ᱵᱟᱢ ᱵᱮᱨᱮᱫ ᱞᱮᱱᱟ? ᱚᱱᱟ 8ᱴᱟ ᱨᱮᱢ ᱵᱮᱨᱮᱫ ᱛᱮ ᱡᱷᱚᱛᱚᱣᱟᱜ ᱮᱢ ᱠᱟᱹᱢᱤᱭᱟ ᱵᱟᱝ? ᱮᱱᱟ ᱟᱢ ᱢᱟᱢ ᱵᱟᱰᱟᱭᱟ ᱟᱵᱚ ᱢᱟ ᱵᱟᱹᱫᱽ ᱠᱟᱹᱢᱤ ᱵᱚᱱ ᱪᱟᱞᱟᱜᱼᱟ, ᱮᱱᱠᱷᱟᱱ ᱵᱤᱨ ᱥᱩᱨ ᱠᱷᱚᱱᱟᱜ ᱵᱟᱢ ᱵᱮᱨᱮᱫ ᱠᱟᱱ ᱛᱮ ᱵᱟᱢ ᱪᱚᱸᱫᱟ ᱵᱟᱥᱟᱝ ᱮᱫ ᱠᱟᱱᱟ᱾ ᱵᱤᱨ ᱥᱩᱨ ᱠᱷᱚᱡ ᱵᱟ? ᱛᱚᱵᱮ? ᱞᱚᱜᱚᱱ ᱪᱟᱵᱟ ᱦᱩᱭ ᱟᱯᱮᱭᱟ᱾ ᱜᱚᱲᱚᱢᱮ ᱦᱮᱡ ᱮᱱ ᱜᱮᱭᱟ, ᱦᱚ, ᱦᱚ᱾ ᱞᱚᱜᱚᱱ ᱪᱟᱵᱟ ᱦᱩᱭ ᱟᱯᱮᱭᱟ, ᱛᱩᱫ ᱮ ᱜᱚᱲᱚᱢ, ᱵᱟᱹᱫᱽ ᱫᱚ ᱛᱤᱱᱟᱹᱜ ᱛᱮᱦᱮᱧ ᱫᱚ ᱨᱚᱦᱚᱭ? ᱵᱟᱹᱫᱽ ᱫᱚ ᱟᱯᱮ ᱢᱚᱬᱮ ᱦᱚᱲ ᱵᱟᱠᱷᱨᱟᱧ ᱦᱤᱥᱟᱹᱵ ᱛᱮᱫᱚ ᱴᱷᱤᱠ ᱜᱮ ᱱᱟᱦᱟᱜ ᱪᱟᱵᱟᱜᱼᱟ᱾ ᱟᱨ ᱠᱚᱲᱟ ᱠᱚᱫᱚ ᱵᱟᱹᱱᱩᱜ ᱠᱚᱣᱟ? ᱠᱚᱲᱟ ᱠᱚᱫᱚ ᱵᱟᱹᱱᱩᱜ ᱠᱚᱣᱟ, ᱢᱤᱫ ᱢᱟᱱ ᱦᱩᱭᱩᱜᱼᱟ᱾ ᱦᱮᱸ᱾ ᱛᱩᱫ ᱠᱟᱛᱮ ᱨᱚᱦᱚᱭ ᱦᱩᱭᱩᱜᱼᱟ ᱟᱨ ᱪᱟᱵᱟ ᱦᱩᱭ ᱟᱯᱮᱭᱟ᱾ ᱮᱱᱟ ᱠᱚᱲᱟ ᱫᱚᱢ ᱪᱤᱠᱟ ᱠᱚᱣᱟ ᱟᱵᱚ ᱜᱮ? ᱟᱫᱚ ᱠᱚᱲᱟ ᱫᱚᱠᱚ ᱛᱩᱫᱟ᱾ ᱵᱟᱝᱟ, ᱚᱱᱟ ᱠᱟᱛᱷᱟ ᱫᱚ ᱜᱚᱜᱟ᱾ ᱟᱵᱚ ᱵᱚ ᱛᱩᱫᱟ, ᱛᱚᱵᱮ ᱛᱚ ᱩᱱᱠᱩ ᱠᱚ ᱜᱚᱜᱟ᱾ ᱛᱩᱫ ᱠᱟᱛᱮ ᱨᱚᱦᱚᱭ ᱜᱮ ᱜᱟᱱᱚᱜᱼᱟ, ᱨᱚᱦᱚᱭ ᱠᱟᱛᱮ ᱛᱩᱫ ᱫᱚ ᱵᱟᱝ ᱜᱟᱱᱚᱜᱼᱟ, ᱵᱟᱝ? ᱦᱳᱭ ᱱᱟ, ᱜᱟᱱᱚᱜᱼᱟ᱾ ᱥᱟᱹᱨᱤ ᱜᱮ ᱜᱚᱲᱚᱢ, ᱟᱢ ᱫᱚ ᱩᱠᱤ ᱥᱩᱠᱤ᱾ ᱠᱷᱟᱱ ᱫᱚ ᱪᱮᱫᱟᱜ ᱤᱫᱤ ᱠᱮᱵᱚᱱᱟ? ᱜᱟᱱᱚᱜᱼᱟ ᱱᱟ, ᱟᱢᱮᱢ ᱜᱟᱱ ᱦᱚᱪᱚᱭᱟ, ᱟᱞᱮ ᱫᱚ ᱵᱟᱞᱮ ᱜᱟᱱᱚᱜᱼᱟ᱾ ᱱᱩᱭᱟᱜ ᱠᱟᱛᱷᱟ ᱫᱚ ᱵᱟᱫ ᱠᱟᱜ ᱢᱮ, ᱫᱮᱞᱟ ᱛᱚ᱾ ᱪᱚᱞᱚ, ᱪᱚᱞᱚ, ᱥᱚᱢᱚᱭ ᱠᱚ ᱯᱩᱨᱟᱹᱜᱼᱟ᱾ ᱩᱱᱟᱹᱜ ᱮᱢ ᱰᱮᱨᱤᱜᱼᱟ ᱥᱮ, ᱩᱱᱟᱹᱜ ᱪᱤᱲᱤ ᱫᱟᱠᱟ᱾ ᱪᱚᱞᱚ, ᱪᱚᱞᱚ᱾ ᱜᱤᱫᱽᱨᱟᱹ ᱨᱟᱜᱮᱫ ᱛᱟᱢ ᱛᱟᱦᱮᱸᱫ᱾ ᱤᱧ ᱫᱚ ᱵᱟᱝᱟ, ᱱᱩᱠᱩ ᱦᱚᱸᱠᱚ ᱰᱮᱨᱤ ᱠᱟᱜᱼᱟ, ᱱᱩᱠᱩ ᱦᱚᱸ ᱛᱟᱭᱚᱢ ᱛᱮ᱾ ᱮᱱᱟ ᱟᱵᱚ ᱜᱮ ᱫᱩᱥᱮᱫ ᱵᱚᱱᱟ᱾ ᱟᱞᱮ ᱚᱲᱟᱜ ᱥᱮᱱ ᱛᱮᱯᱮ ᱦᱮᱡ ᱮᱱᱟ, ᱵᱟᱯᱮ ᱦᱚᱦᱚ ᱫᱟᱲᱮᱭᱟᱫᱤᱧᱟ, ᱵᱟᱝᱟ? ᱮᱱᱟ ᱵᱟᱝ᱾ ᱟᱸᱡᱚᱢ ᱯᱮ, ᱚᱱᱮ ᱪᱮᱫᱟᱜ ᱵᱚ ᱦᱚᱦᱚᱭᱟ? ᱡᱚᱛᱚ ᱦᱚᱲ ᱫᱚ ᱜᱚᱲᱚᱢ ᱢᱟᱭ ᱦᱚᱦᱚ ᱠᱟᱜ ᱵᱚᱱᱟ, ᱡᱚᱛᱚ ᱦᱚᱲ ᱵᱚ ᱟᱸᱡᱚᱢ ᱟᱠᱟᱫ, ᱟᱡ ᱫᱚ ᱪᱮᱫ ᱵᱟᱭ ᱟᱸᱡᱚᱢᱟ? ᱦᱚᱞᱟ ᱟᱹᱭᱩᱵ ᱨᱤᱧ ᱞᱟᱹᱭ ᱫᱚᱦᱟᱫ ᱯᱮᱭᱟ, ᱵᱤᱲᱥᱩ ᱩᱰᱩᱠᱚᱜ ᱯᱮ᱾ ᱛᱚᱵᱮ? ᱟᱯᱮ ᱱᱚᱜᱼᱚᱭ ᱵᱮᱲᱟ ᱦᱩᱭᱮᱱ ᱨᱮᱦᱚᱸ᱾ ᱦᱳᱭ, ᱱᱚᱰᱮ ᱜᱮᱯᱮ ᱨᱚᱯᱚᱲᱟ ᱪᱮ, ᱤᱧ ᱢᱟ ᱱᱚᱜᱼᱚᱭ ᱢᱟᱲᱟᱝ ᱮᱱ᱾ ᱢᱟ ᱛᱟᱦᱮᱸ ᱠᱚᱜ ᱯᱮ, ᱱᱚᱜᱼᱚᱭ ᱢᱟᱲᱟᱝ ᱮᱱ᱾ ᱧᱮᱞ ᱯᱮ, ᱜᱮᱰᱮ ᱧᱮᱞ ᱯᱮ, ᱢᱟ᱾ ᱪᱚᱞᱚ, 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 ᱜᱚᱲᱚᱢ, ᱪᱚ, ᱪᱚ, ᱪᱚ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤ ᱴᱟᱱ ᱠᱤᱨᱤ᱾ ᱪᱮᱫ ᱞᱮᱠᱟᱢ ᱛᱟᱲᱟᱢᱮᱜᱼᱟ ᱢᱟᱥᱮ ᱟᱢ ᱫᱚ? ᱞᱚᱜᱚᱱ ᱦᱤᱡᱩᱜ ᱯᱮ, ᱞᱚᱜᱚᱱ, ᱟᱯᱮ ᱢᱟ ᱛᱟᱲᱟᱢ ᱛᱮᱜᱮ ᱯᱮ ᱰᱮᱨᱤ ᱪᱟᱵᱟ ᱠᱮᱫᱟ᱾ ᱪᱮᱫ ᱮᱢ ᱪᱤᱠᱟᱹᱭᱟ ᱱᱚᱣᱟ ᱫᱚ, ᱦᱮᱸ? ᱮᱱᱟ ᱪᱟᱛᱚᱢ ᱟᱲᱟᱜ ᱤᱧ ᱥᱤᱫᱮᱜᱼᱟ, ᱵᱟᱯᱮ ᱧᱮᱧᱮᱞ ᱠᱟᱱᱟ? ᱮ ᱜᱚᱲᱚᱢ, ᱟᱢ ᱫᱚ ᱱᱚᱰᱮ ᱱᱚᱣᱟ ᱟᱲᱟᱜ ᱥᱤᱫᱤᱧ ᱢᱩᱸᱫᱤ ᱟᱠᱟᱫ ᱢᱮᱭᱟ ᱵᱟ? ᱟᱫᱚ? ᱦᱮᱸ? ᱟᱫᱚ ᱟᱲᱟᱜ ᱟᱹᱰᱤ ᱪᱮᱦᱨᱟ ᱧᱮᱞᱚᱜ ᱠᱟᱱᱟ ᱥᱮ? ᱪᱮᱦᱨᱟ, ᱞᱚᱜᱚᱱ, ᱞᱚᱜᱚᱱ ᱦᱮᱡ᱾ ᱞᱚᱜᱚᱱ᱾ ᱚᱱᱟ ᱫᱚ ᱱᱟᱜ ᱤᱧ ᱦᱟᱸᱜ ᱤᱧ ᱥᱤᱫᱟ, ᱟᱞᱚ ᱯᱮ ᱥᱤᱫ ᱛᱤᱧᱟ᱾ ᱦᱟᱱᱟ ᱫᱷᱟᱨᱮ ᱠᱷᱚᱱ ᱛᱩᱫ ᱦᱩᱭᱩᱜᱼᱟ, ᱦᱟᱱᱟ ᱫᱷᱟᱨᱮ ᱠᱷᱚᱱ᱾ ᱰᱷᱮᱨ ᱛᱮᱫ ᱜᱮ ᱩᱱᱤ ᱫᱟᱹᱭ ᱫᱚ ᱦᱤᱸᱥᱟᱹᱜᱼᱟ, ᱵᱟᱲᱟᱭ᱾ ᱜᱚᱝᱜᱷᱟ ᱠᱚ ᱱᱟᱧ ᱦᱟᱞᱟᱝ ᱤᱫᱤ ᱠᱚᱣᱟ᱾ ᱜᱚᱲᱚᱢ, ᱦᱮᱸ᱾ ᱦᱮᱡ ᱞᱮᱱ ᱛᱟᱦᱮᱱ ᱱᱚᱣᱟ ᱥᱮᱛᱟᱜ ᱨᱮ ᱯᱮᱭᱟ ᱵᱤᱲᱤ ᱛᱩᱫ ᱟᱠᱟᱫ, ᱟᱹᱰᱤ ᱪᱚᱨᱚᱠ ᱛᱩᱫᱩᱜ ᱠᱟᱱᱟ᱾ ᱟᱪᱪᱷᱟ, ᱟᱨ ᱱᱚᱣᱟ ᱛᱩᱫ ᱪᱟᱵᱟ ᱠᱟᱛᱮ, ᱦᱮᱸ᱾ ᱛᱚᱲᱟ ᱠᱚ ᱤᱫᱤ ᱦᱩᱭᱩᱜᱼᱟ ᱦᱟᱱᱟ ᱦᱟᱸᱰᱮ᱾ ᱟᱪᱪᱷᱟ, ᱟᱪᱪᱷᱟ᱾ ᱦᱟᱱᱮ ᱧᱮᱞᱚᱜ ᱠᱟᱱ ᱫᱚ ᱵᱟᱹᱫᱽ᱾ ᱦᱳᱭ, ᱦᱳᱭ᱾ ᱚᱱᱟ ᱫᱚ ᱨᱚᱦᱚᱭ ᱪᱟᱵᱟ ᱦᱩᱭᱩᱜᱼᱟ᱾ ᱞᱟᱹᱭ ᱟᱯᱮ ᱠᱟᱹᱱᱟᱹᱧ, ᱞᱚᱜᱚᱱ ᱛᱩᱫ ᱯᱮ ᱟᱨ ᱛᱚᱲᱟ ᱤᱫᱤ ᱠᱟᱛᱮ ᱦᱟᱸᱰᱮ ᱨᱚᱦᱚᱭ ᱦᱩᱭᱩᱜᱼᱟ᱾ ᱮ ᱜᱚᱲᱚᱢ, ᱦᱮᱸ᱾ ᱮ ᱜᱚᱲᱚᱢ, ᱦᱮᱸ᱾ ᱤᱧ ᱫᱚ ᱵᱟᱹᱧ ᱫᱤᱯᱤᱞ ᱫᱟᱲᱮᱭᱟᱜᱼᱟ᱾ ᱫᱤᱯᱤᱞ? ᱱᱩᱭ ᱫᱤᱯᱤᱞᱟᱭ ᱢᱮᱱᱟ, ᱱᱩᱭ ᱢᱟᱹᱭ ᱫᱤᱯᱤᱞ ᱫᱟᱲᱮᱭᱟᱜᱼᱟ᱾ ᱮ, ᱫᱤᱯᱤᱞ ᱫᱚ ᱟᱢ ᱫᱚ, ᱮ ᱜᱚᱲᱚᱢ, ᱛᱤ ᱨᱮ ᱥᱟᱵ ᱠᱟᱛᱮ ᱤᱫᱤ ᱯᱮ ᱥᱮ, ᱢᱚᱬᱮ ᱦᱚᱲ ᱟᱯᱮ ᱯᱩᱱᱭᱟᱹ ᱠᱟᱛᱮ ᱵᱷᱤᱛᱤᱨ ᱨᱮ᱾ ᱮ ᱜᱚᱲᱚᱢ, ᱟᱢ ᱫᱚ ᱵᱟᱢ ᱛᱟᱦᱮᱱᱟ? ᱤᱧ ᱫᱚ ᱵᱟᱹᱧ ᱛᱟᱦᱮᱱᱟ, ᱤᱧ ᱪᱟᱞᱟᱜ ᱠᱟᱹᱱᱟᱹᱧ ᱦᱟᱯᱮ᱾ ᱟᱨ ᱯᱚᱭᱥᱟ ᱫᱚ ᱛᱤᱱ ᱨᱮᱢ ᱮᱢᱟ ᱞᱮ? ᱯᱚᱭᱥᱟ ᱫᱚ ᱦᱟᱸᱜ ᱤᱧ ᱦᱤᱡᱩᱜᱼᱟ, ᱤᱧ ᱫᱚ ᱛᱤᱠᱤᱱ ᱤᱧ ᱦᱤᱡᱩᱜ ᱫᱚ᱾ ᱟᱨ ᱫᱩᱥᱨᱟᱹ ᱵᱟᱨ? ᱦᱳᱭ᱾ ᱦᱳᱭ, ᱤᱱᱟᱹᱜ ᱛᱮᱫᱚ ᱞᱮ ᱪᱟᱵᱟ ᱜᱚᱫ ᱠᱟᱜᱼᱟ᱾ ᱦᱮᱸ, ᱛᱟᱨᱟᱥᱤᱧ ᱛᱮᱫᱚ ᱞᱮ ᱪᱟᱵᱟ ᱜᱚᱫ ᱠᱟᱜᱼᱟ᱾ ᱩᱱᱤ ᱠᱟᱴᱠᱚᱢ ᱱᱟ, ᱠᱟᱴᱠᱚᱢ ᱱᱟ, ᱠᱟᱴᱠᱚᱢ ᱱᱟ᱾ ᱛᱟᱦᱮᱸ ᱠᱟᱱᱟ, ᱛᱟᱦᱮᱸ ᱠᱟᱱᱟ ᱥᱮ ᱜᱚᱲᱚᱢ ᱱᱩᱭ ᱫᱚ? ᱟᱯᱮ ᱠᱟᱴᱠᱚᱢ ᱠᱟᱱᱟᱭ᱾ ᱟᱞᱮ ᱠᱟᱴᱠᱚᱢ, ᱟᱯᱮ ᱫᱚ ᱵᱟᱹᱫᱽ ᱵᱟᱲᱟ ᱠᱟᱹᱢᱤ ᱯᱮ ᱥᱮ, ᱤᱧ ᱫᱚ ᱟᱹᱲᱤᱥ ᱜᱤᱧ ᱵᱩᱡᱷᱟᱹᱣ᱾ ᱚᱱᱟ ᱛᱮᱜᱤᱧ ᱫᱮᱠᱷᱟᱣᱟᱭ ᱠᱟᱱᱟ, ᱵᱟᱯᱮ ᱧᱮᱞ ᱠᱟᱱᱟ᱾ ᱦᱳᱭ, ᱢᱟ, ᱟᱯᱮ ᱪᱷᱩᱴᱟᱹᱣ ᱯᱮ, ᱤᱧ ᱪᱟᱞᱟᱜ ᱠᱟᱹᱱᱟᱹᱧ᱾ ᱦᱳᱭ, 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 ᱢᱟ, ᱢᱟ᱾ ᱮᱱᱟ, ᱧᱟᱢ ᱠᱮᱫᱮ ᱜᱮᱭᱟ᱾ ᱮᱱᱟ, ᱵᱟᱝ, ᱚᱱᱟ ᱫᱟᱹᱲ ᱠᱮᱜᱼᱟ ᱱᱟ ᱚᱠᱟ ᱥᱮᱱ ᱢᱟ? ᱮᱱᱟ, ᱢᱟ, ᱢᱟ, ᱦᱩᱭᱱᱟ, ᱫᱟᱹᱲ ᱠᱮᱜᱼᱟ ᱱᱟ᱾ 哎呦我的妈！ ᱮᱱᱟ ᱢᱮᱨᱚᱢ ᱜᱩᱰᱩᱡ᱾ ᱮᱱᱟ ᱢᱮᱨᱚᱢ ᱜᱩᱰᱩᱡ᱾ ᱚᱱᱠᱟᱜ ᱠᱟᱱᱟ ᱟᱫᱚ ᱢᱟᱥᱮ᱾ ᱥᱟᱹᱨᱤ ᱜᱮ ᱫᱚ, ᱚᱱᱟ ᱢᱮᱨᱚᱢ ᱤᱡ᱾ ᱢᱮᱨᱚᱢ ᱜᱩᱰᱩᱡ ᱠᱟᱱᱟ ᱵᱟ᱾ ᱚᱱᱟ ᱢᱮᱨᱚᱢ ᱤᱡ ᱠᱟᱱᱟ ᱵᱟ᱾ ᱚᱱᱟ ᱚᱱᱠᱟ ᱫᱚ ᱫᱟᱹᱲ ᱦᱚᱪᱚᱭᱮᱫ ᱵᱚᱱᱟ᱾ ᱢᱮᱫ ᱥᱮᱫ ᱪᱮᱫ ᱛᱮ ᱢᱮᱱᱟᱜ? ᱢᱮᱫ ᱥᱮᱫ ᱪᱮᱫ ᱛᱮ? ᱦᱮᱸ ᱜᱚᱲᱚᱢ, ᱟᱯᱮ ᱫᱚᱯᱮ ᱪᱤᱠᱟᱹᱜ ᱠᱟᱱᱟ ᱢᱟᱥᱮ? ᱛᱚᱲᱟ ᱛᱩᱫ ᱯᱮ ᱦᱮᱡ ᱟᱠᱟᱱᱟ ᱥᱮ ᱟᱨ ᱪᱮᱫ ᱪᱤᱠᱟᱹ ᱯᱮ ᱦᱮᱡ ᱟᱠᱟᱱᱟ? ᱚᱱᱟ ᱢᱮᱨᱚᱢ ᱜᱩᱰᱩᱡ ᱧᱮᱞᱛᱮ ᱜᱚᱲᱚᱢ, ᱩᱱᱤ ᱡᱚᱸᱠ ᱡᱚᱸᱠ ᱮ ᱞᱟᱹᱭᱮᱫᱼᱟ᱾ ᱟᱫᱚ? ᱢᱟ ᱟᱫᱚᱢ ᱵᱚᱛᱚᱨᱚᱜᱼᱟ ᱥᱮ ᱵᱟᱝᱟ? ᱢᱟᱥᱮ ᱟᱢ ᱜᱮ ᱞᱟᱹᱭ ᱢᱮ᱾ ᱮ ᱜᱚᱲᱚᱢ᱾ 1 ᱠᱤᱞᱳᱢᱤᱴᱟᱨ ᱮ ᱫᱟᱹᱲ ᱠᱮᱫᱟ᱾ ᱟᱸᱡᱚᱢ ᱯᱮ ᱜᱚᱲᱚᱢ, ᱤᱧ ᱞᱚᱥᱚᱫ ᱦᱚᱴᱚ ᱟᱠᱟᱫ, ᱛᱤᱨᱮ ᱛᱚᱲᱟ ᱯᱮ ᱛᱩᱫ ᱪᱟᱵᱟᱭ ᱛᱮ ᱚᱱᱟ ᱯᱮ ᱨᱚᱦᱚᱭᱟ᱾ ᱮᱱᱟ ᱪᱮᱫ ᱞᱮᱱᱟ? ᱡᱚᱛᱚᱧ ᱞᱚᱥᱚᱫ ᱪᱟᱵᱟ ᱟᱠᱟᱫᱼᱟ᱾ ᱮᱱᱟ ᱪᱮᱫ ᱞᱮ ᱱᱤᱛ ᱦᱚᱸ ᱤᱱᱟᱹ ᱜᱮ ᱵᱚ ᱛᱩᱫ ᱟᱠᱟᱫᱼᱟ᱾ ᱵᱟᱝᱟ, ᱱᱤᱛᱚᱜ ᱫᱚ ᱞᱚᱥᱚᱫ ᱨᱮᱜᱮ ᱠᱚ ᱨᱚᱦᱚᱭ ᱫᱚ᱾ ᱯᱩᱨᱟᱹ ᱡᱚᱛᱚᱢ ᱞᱚᱥᱚᱫ ᱠᱮᱜᱼᱟ᱾ ᱟᱢ ᱢᱟ ᱜᱚᱲᱚᱢ ᱰᱷᱮᱨ ᱛᱮᱫ ᱜᱮ ᱫᱚ ᱟᱨᱦᱚᱸ ᱰᱷᱮᱨ ᱡᱟᱹᱥᱛᱤ ᱜᱮᱢ ᱞᱟᱹᱭᱟ᱾ ᱦᱳᱭ, ᱡᱟᱹᱥᱛᱤ ᱜᱮ᱾ ᱟᱨ ᱠᱟᱹᱢᱤ ᱢᱟ ᱯᱩᱨᱟᱹᱣ ᱫᱟᱲᱮᱭᱟᱜᱼᱟ ᱥᱮ ᱵᱟᱝᱟ? ᱠᱟᱹᱢᱤ ᱢᱟᱢ ᱠᱚᱢᱮᱜᱼᱟ, ᱨᱚᱲ ᱜᱮᱢ ᱰᱷᱮᱨᱮᱜᱼᱟ᱾ ᱟᱫᱚ ᱡᱚᱸᱠ ᱠᱚᱠᱚ ᱩᱰᱩᱠᱚᱜ ᱠᱟᱱ ᱫᱚ ᱯᱩᱨᱟᱹᱣ ᱫᱟᱲᱮᱭᱟᱜᱼᱟ ᱞᱮ᱾ ᱮ ᱜᱚᱲᱚᱢ, ᱟᱫᱚ ᱵᱟᱹᱫᱽ ᱨᱮ ᱡᱚᱸᱠ ᱵᱟᱠᱚ ᱧᱟᱢᱚᱜ ᱛᱮ ᱟᱫᱚ ᱪᱤᱞᱤ ᱯᱩᱴᱠᱟᱹ ᱠᱚ ᱧᱟᱢᱚᱜᱼᱟ ᱵᱟ? ᱦᱳᱭ ᱜᱚᱲᱚᱢ, ᱦᱳᱭ᱾ ᱦᱳᱭ ᱜᱚᱲᱚᱢ᱾ ᱩᱱᱤ ᱫᱚ ᱰᱷᱮᱨ ᱛᱮᱫᱚᱜ ᱜᱮᱭᱟ᱾ ᱰᱷᱮᱨ ᱛᱮᱫᱚᱜ ᱠᱟᱱ ᱜᱮᱭᱟ᱾ ᱢᱟ, ᱢᱟ, ᱟᱞᱮ ᱛᱩᱫ ᱞᱟᱹᱜᱤᱫ ᱞᱮ, ᱟᱢ ᱪᱟᱞᱟᱜ ᱢᱮ ᱛᱚ, ᱵᱟᱠᱷᱟᱱ ᱦᱳᱭ, ᱴᱷᱤᱠ ᱜᱮᱭᱟ, ᱢᱟ᱾ ᱴᱷᱤᱠ ᱜᱮᱭᱟ, ᱢᱟ᱾ ᱦᱳᱭ ᱜᱚᱲᱚᱢ, ᱦᱳᱭ᱾ ᱢᱟ, ᱢᱟ᱾ ᱮ ᱦᱤᱞᱤ, ᱫᱚᱠᱛᱟ ᱯᱮ ᱟᱹᱜᱩ ᱟᱠᱟᱫᱼᱟ? ᱫᱮᱥᱮ ᱠᱟᱹᱴᱤᱡ᱾ ᱦᱮᱸ, ᱫᱚᱠᱛᱟ, ᱫᱚᱠᱛᱟ ᱤᱧ ᱴᱷᱮᱱ ᱢᱮᱱᱟᱜᱼᱟ᱾ ᱦᱮᱸ? ᱦᱤᱡᱩᱜ ᱢᱮ, ᱦᱤᱡᱩᱜ ᱢᱮ, ᱤᱧ ᱴᱷᱮᱱ ᱢᱮᱱᱟᱜᱼᱟ᱾ ᱦᱳᱭ, ᱤᱧ ᱴᱷᱮᱱ ᱢᱮᱱᱟᱜᱼᱟ᱾ ᱫᱮ, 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 ᱫᱮ᱾ ᱮᱱᱟ ᱫᱚ ᱟᱞᱮ ᱴᱷᱮᱱ ᱦᱚᱸ ᱢᱮᱱᱟᱜᱼᱟ᱾ ᱮᱱᱟ, ᱮ ᱜᱚ, ᱟᱞᱮ ᱴᱷᱮᱱ ᱦᱚᱸ ᱢᱮᱱᱟᱜ ᱜᱮᱭᱟ ᱫᱚᱠᱛᱟ ᱫᱚ᱾ ᱵᱟᱝ, ᱮᱱᱟ ᱟᱞᱮ ᱴᱷᱮᱱ ᱦᱚᱸ ᱢᱮᱱᱟᱜ ᱜᱮᱭᱟ ᱤᱧ ᱴᱷᱮᱱ ᱱᱟ᱾ ᱚᱠᱟ ᱦᱮᱱᱟᱜᱼᱟ, ᱚᱱᱟ ᱫᱚ ᱦᱟᱭᱵᱨᱤᱰ ᱫᱚᱠᱛᱟ ᱠᱟᱱᱟ᱾ ᱫᱮᱥᱤ? ᱦᱳᱭ, ᱚᱱᱟ, ᱚᱱᱟ ᱡᱚᱢ ᱢᱮ᱾ ᱮᱱᱟ, ᱮᱱᱟ, ᱮᱱᱟ᱾ ᱵᱷᱮᱜᱟᱨ ᱜᱮᱛᱟ ᱠᱤᱱᱟ᱾ ᱦᱚᱸ, ᱮᱱᱟ ᱪᱮᱫᱟᱜ ᱵᱟᱝ ᱵᱷᱮᱜᱟᱨᱚᱜᱼᱟ? ᱩᱱᱤ ᱫᱚ ᱤᱨᱤᱞ ᱠᱚᱲᱟ ᱠᱟᱱ ᱫᱚ᱾ ᱤᱨᱤᱞ ᱠᱚᱲᱟ ᱠᱟᱱ ᱫᱚ᱾ ᱮᱱᱟ ᱱᱩᱭ ᱥᱟᱞᱟᱜ ᱜᱮ ᱟᱺᱜᱤᱨ ᱞᱮᱱᱟᱭ᱾ ᱮᱱᱟ᱾ ᱮᱱᱟ ᱱᱩᱭ ᱥᱟᱞᱟᱜ ᱜᱮ᱾ ᱟᱫᱚ? ᱮᱱᱟ ᱦᱳᱭ, ᱤᱧ ᱦᱚᱸ ᱠᱷᱟᱹᱞᱤ ᱵᱟᱹᱧ ᱞᱟᱹᱭ ᱟᱯᱮ ᱠᱟᱱᱟ᱾ ᱮᱱᱟ ᱱᱩᱭ ᱵᱟᱲᱟᱭ ᱨᱮᱜᱮ ᱛᱚ᱾ ᱵᱟᱭ ᱞᱟᱹᱭ, ᱵᱟᱲᱟᱭ ᱠᱟᱛᱮ ᱦᱚᱸ ᱵᱟᱭ ᱞᱟᱹᱭ ᱟᱞᱮ ᱠᱟᱱᱟ᱾ ᱟᱫᱚ ᱪᱮᱫ ᱞᱮᱠᱟ ᱞᱟᱡᱟᱣ ᱯᱟᱠᱟᱧ ᱞᱟᱹᱭ ᱟᱯᱮᱭᱟ ᱢᱟᱥᱮ? ᱮᱱᱟ ᱱᱩᱭ ᱠᱷᱟᱹᱛᱤᱨ ᱜᱮ ᱜᱩᱡᱩᱜ ᱠᱟᱱ ᱛᱟᱦᱮᱸ, ᱵᱟᱲᱟᱭᱟᱢ ᱪᱮ ᱟᱹᱞᱤᱧ ᱞᱤᱧ ᱵᱟᱧᱪᱟᱣ ᱞᱮᱫᱮᱭᱟ᱾ ᱟᱨ ᱵᱟᱪᱮᱛᱟ᱾ ᱥᱟᱹᱨᱤ ᱥᱮ? ᱱᱩᱭ ᱢᱟᱹᱭ ᱜᱮ ᱵᱟᱧᱪᱟᱣ ᱞᱮᱫᱮᱭᱟ᱾ ᱤᱧ ᱜᱮ᱾ ᱱᱩᱲᱤᱭᱟᱹ ᱫᱚ, ᱱᱩᱲᱤᱭᱟᱹ, ᱤᱧ ᱮᱱᱟ ᱛᱟᱞᱮ ᱫᱟᱨᱮ ᱠᱷᱚᱱᱮ ᱫᱚᱱᱮᱫ ᱛᱟᱦᱮᱸ ᱫᱚᱜᱼᱟ᱾ ᱮᱱᱟ, ᱫᱚᱱ ᱜᱩᱡᱩᱜ ᱠᱟᱱ ᱛᱟᱦᱮᱸ ᱮᱱᱟ᱾ ᱟᱨ ᱵᱟᱪᱮᱛᱟ᱾ ᱟᱫᱚ? ᱱᱩᱭ ᱠᱚᱲᱟ ᱠᱷᱟᱹᱛᱤᱨ, ᱱᱩᱭ ᱠᱚᱲᱟ ᱠᱷᱟᱹᱛᱤᱨ ᱱᱟ, ᱤᱨᱤᱞ ᱠᱚᱲᱟ ᱠᱟᱱ ᱛᱤᱧ᱾ ᱱᱟ ᱧᱮᱞ ᱢᱮ, ᱠᱟᱹᱢᱤ ᱵᱟᱹᱜᱤ ᱠᱟᱛᱮ ᱫᱟᱹᱲ ᱪᱟᱞᱟᱣ ᱠᱟᱱᱟ ᱦᱟᱸᱰᱮ᱾ ᱦᱮᱸ ᱱᱟ ᱢᱟᱹᱭ᱾ ᱦᱮᱸ? ᱦᱮᱸ ᱢᱟᱹᱭ᱾ ᱦᱮᱸ? ᱚᱱᱟ ᱫᱚᱠᱛᱟᱢ ᱮᱢᱟᱭ ᱠᱟᱱᱟ ᱥᱮ ᱫᱚᱠᱟᱱ ᱠᱷᱚᱱᱟᱜ ᱠᱤᱨᱤᱧ ᱟᱹᱜᱩ ᱠᱟᱛᱮ ᱦᱚᱸ ᱫᱚᱥᱟᱨ ᱛᱮ ᱠᱩᱴᱟᱹᱢ ᱠᱟᱛᱮ ᱮᱢᱟᱭ ᱠᱟᱱᱟ? ᱚᱱᱟ ᱫᱚᱠᱟᱱ ᱠᱷᱚᱡ ᱠᱩᱴᱟᱹᱢ ᱫᱚ ᱵᱟᱝᱟ, ᱪᱮᱫ ᱤᱧ ᱢᱮᱛᱟᱢᱟ ᱢᱟᱥᱮ? ᱤᱧ ᱫᱚ ᱮᱢᱟᱭ ᱠᱟᱹᱱᱟᱹᱧ ᱪᱮ, ᱠᱷᱟᱹᱞᱤ ᱡᱟᱦᱟᱱᱟᱜ ᱜᱮ ᱠᱷᱟᱹᱞᱤ ᱟᱯᱮ ᱢᱟᱯᱮ ᱨᱚᱲ᱾ ᱮ ᱢᱟ ᱪᱟᱞᱟᱣᱮᱱᱟᱹᱧ, ᱦᱳᱭ᱾ ᱦᱳᱭ, ᱦᱳᱭ, ᱪᱟᱞᱟᱜ ᱢᱮ ᱫᱩ᱾ ᱟᱞᱮ ᱥᱟᱞᱟᱜ ᱢᱟ ᱵᱟᱢ ᱨᱚᱯᱚᱲ ᱫᱟᱲᱮᱭᱟᱜᱼᱟ, ᱪᱮᱫ ᱠᱚ ᱢᱟ ᱫᱚ ᱱᱩᱭ ᱫᱚᱭ ᱞᱟᱹᱭᱟ᱾ ᱟᱫᱚ ᱫᱚᱠᱛᱟ ᱡᱚᱢ ᱧᱮᱞᱟ ᱱᱩᱭ᱾ ᱦᱳᱭ, ᱦᱳᱭ, ᱩᱱᱤ ᱴᱷᱮᱱ ᱜᱮ ᱵᱚᱱ ᱡᱚᱢᱟ᱾ ᱟᱞᱮ ᱴᱷᱮᱱ ᱢᱟ ᱵᱟᱹᱪᱩᱜ᱾ ᱟᱞᱮ ᱴᱷᱮᱱ ᱫᱚ ᱪᱮᱫᱟᱜ ᱡᱚᱢᱟ? ᱢᱚᱪᱟ ᱧᱮᱞ ᱛᱟᱭ ᱯᱮ ᱡᱚᱢ ᱠᱟᱜᱼᱟ ᱥᱮ ᱵᱟᱝ? ᱫᱩ ᱢᱚᱪᱟ ᱧᱮᱞ ᱛᱟᱭ ᱯᱮ᱾ ᱪᱮᱫᱟᱜ ᱞᱮ ᱧᱮᱞᱟ? ᱪᱮᱫ ᱞᱮ ᱧᱮᱞ ᱛᱟᱭᱟ? ᱵᱟᱯᱮ ᱯᱟᱹᱛᱭᱟᱹᱜ ᱠᱟᱱ ᱫᱚ᱾ ᱮᱱᱟ ᱞᱚᱜᱚᱱ ᱛᱩᱫ ᱢᱮ᱾ ᱟᱢ ᱫᱚ ᱱᱟᱢ ᱩᱛᱤ ᱥᱩᱛᱤᱜ ᱠᱟᱱᱟ, ᱛᱚᱲᱟ ᱛᱮᱞᱟᱝ ᱠᱩᱦᱟᱹᱣ ᱢᱮᱭᱟ ᱦᱟᱸᱜ᱾ ᱤᱧ ᱜᱮ ᱡᱟᱹᱥᱛᱤ ᱥᱟᱯᱳᱨᱴ ᱮᱭᱟ, ᱟᱨᱦᱚᱸ ᱤᱧ ᱜᱮ ᱱᱟᱭ ᱠᱩᱦᱟᱹᱣ ᱤᱧ᱾ ᱚᱱᱟ ᱛᱚᱲᱟ ᱛᱤᱧ ᱪᱟᱯᱟᱫ ᱮᱭᱟ ᱡᱩᱫᱤ ᱦᱟᱸᱜ ᱢᱮᱫ ᱠᱚᱧ ᱯᱷᱟᱴᱟ᱾ ᱧᱮᱞ, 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 ᱞᱚᱥᱚᱫ ᱨᱮᱜᱮᱧ ᱛᱷᱟᱯᱟ ᱜᱩᱲᱫᱟᱹᱣ ᱪᱟᱵᱟ ᱯᱮᱭᱟ᱾ ᱛᱤᱨᱩᱯ ᱮ ᱵᱟᱠᱷᱟᱱ ᱱᱚᱣᱟ ᱛᱮᱜᱮ ᱱᱟᱜ ᱤᱧ ᱤᱭᱟᱹ ᱵᱤᱱᱟ ᱵᱟᱱᱟ ᱦᱚᱲ, ᱵᱟᱲᱟᱭᱟ ᱵᱤᱱ ᱥᱮ? ᱮᱱᱟ ᱦᱳᱭ, ᱵᱷᱟᱥᱚᱱ ᱜᱮ ᱡᱟᱹᱥᱛᱤ ᱠᱮᱜᱼᱟ, ᱞᱚᱜᱚᱱ ᱠᱟᱹᱢᱤ᱾ ᱟᱞᱚᱯᱮ ᱨᱟᱹᱜᱤ ᱦᱚᱪᱚᱧᱟ᱾ ᱵᱟᱞᱮ ᱨᱟᱹᱜᱤ ᱦᱚᱪᱚᱧᱟ᱾ ᱠᱟᱹᱢᱤ ᱫᱚ ᱡᱚᱛᱚ ᱦᱚᱲ ᱥᱚᱢᱟᱱ ᱛᱮᱵᱚᱱ ᱠᱟᱹᱢᱤᱭᱟ᱾ ᱢᱩᱡᱽᱨᱤ ᱦᱚᱸᱵᱚᱱ ᱧᱟᱢᱟ᱾ ᱴᱷᱤᱠ ᱜᱮᱭᱟ ᱱᱟ, ᱪᱷᱩᱴᱟᱹᱜ ᱢᱮ᱾ ᱢᱤᱫᱴᱮᱱ ᱯᱞᱟᱱ ᱵᱚ ᱵᱮᱱᱟᱣ᱾ ᱪᱮᱫ ᱯᱞᱟᱱ? ᱱᱩᱭ ᱵᱚ ᱠᱟᱭᱫᱟᱭᱟ ᱱᱟ᱾ ᱦᱳᱭ ᱱᱟ, ᱠᱟᱭᱫᱟᱭᱟ ᱵᱚ᱾ ᱟᱡ ᱫᱚ ᱚᱠᱟ ᱞᱮᱠᱟᱭ ᱫᱟᱹᱲ ᱪᱟᱞᱟᱣᱮᱱᱟ ᱨᱚᱯᱚᱲ᱾ ᱦᱳᱭ, ᱦᱳᱭ, ᱦᱳᱭ᱾ ᱟᱵᱚ ᱪᱮᱫ ᱵᱚᱱ ᱯᱞᱟᱱᱟ? ᱪᱮᱫ ᱵᱚᱱ ᱯᱞᱟᱱᱟ? ᱦᱳᱭ, ᱦᱳᱭ, ᱦᱳᱭ᱾ ᱤᱧ ᱫᱚ ᱦᱟᱸᱜ ᱞᱟᱡ ᱦᱟᱹᱥᱩ ᱢᱮᱱ ᱠᱟᱛᱮᱧ ᱩᱴᱷᱟᱹᱜ ᱠᱟᱱᱟ᱾ ᱦᱮᱸ᱾ ᱟᱨ ᱡᱟᱦᱟᱸᱭ ᱜᱮ ᱱᱟᱜ ᱵᱚᱦᱚᱜ ᱦᱟᱹᱥᱩ ᱠᱚ, ᱡᱟᱦᱟᱱᱟᱜ ᱜᱮ ᱱᱟᱜ ᱤᱭᱟᱹ ᱠᱟᱛᱮ ᱞᱟᱹᱭ ᱮᱱᱟ ᱫᱚ ᱯᱷᱳᱱᱮᱢ ᱟᱹᱜᱩ ᱛᱚᱨᱟ ᱟᱠᱟᱫ? ᱯᱷᱳᱱ ᱵᱟ, ᱤᱧ ᱟᱹᱜᱩ ᱠᱟᱜ, ᱟᱹᱜᱩ ᱠᱟᱜ ᱤᱧ ᱢᱟ᱾ ᱟᱹᱜᱩ ᱠᱟᱜ᱾ ᱚᱱᱟ ᱪᱮᱫ ᱠᱚ ᱨᱤᱞᱤᱠᱥ ᱥᱮ ᱪᱮᱫ ᱠᱚ ᱞᱟᱹᱭᱟ ᱱᱟ, ᱚᱱᱟ ᱨᱤᱞᱤᱠᱥ ᱱᱟ ᱵᱟᱝᱟ, ᱨᱤᱞᱥ ᱱᱟ, ᱨᱤᱞᱥ᱾ ᱦᱳᱭ, ᱚᱱᱟ ᱜᱮ᱾ ᱦᱳᱭ, ᱦᱳᱭ, ᱦᱳᱭ᱾ ᱵᱟᱹᱫᱽ ᱠᱟᱹᱢᱤᱭᱟᱜ ᱫᱚᱢᱮ ᱠᱟᱹᱢᱤ ᱞᱮ᱾ ᱟᱢ ᱡᱟᱦᱟᱱᱟᱜ ᱜᱮ ᱪᱷᱚᱵᱤ ᱠᱟᱛᱮ ᱪᱟᱞᱟᱜ ᱢᱮ, ᱤᱱᱟᱹ ᱯᱚᱨᱮ ᱟᱞᱮ ᱵᱟᱹᱭ ᱵᱟᱹᱭ ᱛᱮᱞᱮ ᱪᱟᱞᱟᱜ ᱤᱫᱤᱜᱼᱟ᱾ ᱫᱩ, ᱫᱩ, ᱟᱢ ᱢᱟᱲᱟᱝ ᱪᱟᱞᱟᱜ ᱢᱮ, ᱪᱟᱞᱟᱜ ᱢᱮ᱾ ᱮᱠᱞᱟ ᱜᱮ ᱠᱟᱹᱢᱤ ᱦᱚᱪᱚᱭ᱾ ᱮᱱᱟ, ᱢᱟᱹᱭᱱᱟ᱾ ᱮᱱᱟ, ᱞᱟᱡ ᱦᱟᱹᱥᱩ ᱠᱤᱫᱤᱧ ᱫᱚ ᱴᱟᱴᱠᱟ ᱜᱮ᱾ ᱪᱟᱞᱟᱣ ᱦᱤᱡᱩᱜ ᱢᱮ, ᱪᱟᱞᱟᱣ ᱦᱤᱡᱩᱜ ᱢᱮ᱾ ᱮᱱᱟ, ᱟᱯᱮ ᱱᱟ ᱤᱭᱟᱹ ᱠᱟᱹᱢᱤ ᱠᱟᱛᱮ ᱫᱚ ᱵᱟᱝ ᱜᱟᱱᱚᱜ ᱛᱮ? ᱮᱱᱟ, ᱵᱟᱝ ᱜᱟᱱᱚᱜ, ᱵᱟᱝ ᱜᱟᱱᱚᱜ, ᱮᱱᱟ, ᱩᱱᱤ ᱠᱟᱹᱢᱤ ᱵᱟᱨᱟ ᱵᱟᱝ ᱜᱟᱱᱚᱜ, ᱵᱟᱝ ᱜᱟᱱᱚᱜ᱾ ᱦᱳᱭ, ᱦᱳᱭ, ᱦᱳᱭ᱾ ᱦᱳᱭ, ᱮᱱᱟ ᱫᱚ ᱞᱚᱜᱚᱱ ᱦᱤᱡᱩᱜ ᱢᱮ ᱱᱟ, ᱦᱳᱭ, ᱞᱚᱜᱚᱱ ᱧᱚᱜ᱾ ᱮᱱᱟ, ᱞᱚᱜᱚᱱ ᱜᱮ ᱡᱮ ᱢᱮᱥᱤᱱ ᱫᱚᱭ ᱵᱟᱝ ᱠᱟᱱᱟ ᱱᱟ, ᱵᱚᱨᱟ ᱠᱚᱫᱚ ᱫᱚᱢᱮ ᱥᱟᱸᱜᱮ ᱥᱟᱸᱜᱮ ᱦᱤᱡᱩᱜᱼᱟ᱾ ᱵᱟᱝ ᱜᱟᱱᱚᱜ, ᱟᱹᱨᱩᱵ ᱧᱚᱜ ᱠᱟᱛᱮ ᱦᱤᱡᱩᱜ ᱢᱮ᱾ ᱤᱭᱟᱹ, ᱚᱠᱟ ᱞᱮᱠᱟ ᱛᱟᱨᱤᱧ ᱢᱟ ᱥᱤᱨᱤᱲ ᱥᱤᱨᱤᱲ ᱜᱤᱧ ᱵᱩᱡᱷᱟᱹᱣᱮᱫᱼᱟ᱾ ᱦᱮᱸ? ᱥᱤᱨᱤᱲ ᱜᱤᱧ ᱵᱩᱡᱷᱟᱹᱣᱮᱫᱼᱟ᱾ ᱥᱟᱹᱨᱤ? ᱦᱮᱸ, ᱩᱞᱟᱹ ᱩᱞᱟᱹ ᱥᱟᱱᱟᱧ ᱠᱟᱱᱟ᱾ ᱩᱞᱟᱹ? ᱪᱮᱫ ᱠᱚ ᱵᱟᱢ ᱡᱚᱢ ᱞᱮᱜᱼᱟ? ᱦᱳᱭ, ᱫᱩ, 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 ᱫᱩ᱾ ᱚᱱᱟ ᱠᱩᱞᱤᱭᱮᱭᱟ ᱵᱟᱱᱟ, ᱨᱟᱱ ᱠᱷᱟ ᱪᱚᱛᱟ᱾ ᱮᱱᱟ ᱞᱚᱜᱚᱱ ᱦᱤᱡᱩᱜ ᱢᱮ ᱱᱟ, ᱩᱞᱟᱹ, ᱩᱞᱟᱹ ᱥᱚᱸᱜᱮ ᱜᱮ ᱨᱩᱣᱟᱹᱲ ᱦᱮᱡ ᱛᱚᱨᱟᱜ ᱢᱮ᱾ ᱮᱱᱟ ᱦᱤᱡᱩᱜ ᱟᱭ ᱦᱟᱸᱜ, ᱵᱚᱠᱚᱨ ᱵᱚᱠᱚᱨ ᱜᱮᱢ ᱛᱟᱦᱮᱱᱟ, ᱛᱤᱨᱮᱢ ᱠᱟᱹᱢᱤᱭᱟ ᱦᱮᱸ ᱱᱟ? ᱦᱳᱭ ᱱᱟ, ᱪᱟᱞᱟᱣ ᱮᱱᱟ ᱠᱤᱱ ᱩᱱᱠᱤᱱ ᱦᱟᱸᱜ, ᱛᱤᱨᱮᱠᱤᱱ ᱦᱤᱡᱩᱜ ᱠᱟᱱᱟ, ᱤᱱᱟᱹ ᱛᱟᱭᱚᱢ᱾ ᱚᱦᱚ᱾ ᱪᱤᱠᱟᱹᱭᱮᱱᱟᱢ, ᱪᱤᱠᱟᱹᱭᱮᱱᱟᱢ? ᱮᱱᱟ, ᱮᱱᱟ ᱫᱟᱹᱭᱱᱟ, ᱮ ᱢᱟᱹᱭ᱾ ᱦᱮᱸ᱾ ᱮᱱᱟ ᱵᱚᱦᱚᱜ ᱚᱠᱟ ᱞᱮᱠᱟ ᱛᱟᱨ ᱟᱹᱪᱩᱨᱚᱜ ᱠᱟᱱ ᱛᱤᱧᱟ᱾ ᱵᱚᱦᱚᱜ ᱟᱹᱪᱩᱨᱚᱜ ᱠᱟᱱᱟ? ᱦᱮᱸ᱾ ᱮᱱᱟ ᱫᱩᱲᱩᱵ ᱢᱮ, ᱚᱱᱟ ᱩᱢᱩᱞ ᱨᱮ ᱠᱟᱹᱴᱤᱡ ᱫᱩᱲᱩᱵ ᱡᱤᱨᱟᱹᱣ ᱦᱤᱡᱩᱜ ᱢᱮ᱾ ᱞᱟᱡ ᱠᱚᱦᱚᱸ ᱟᱨᱦᱚᱸ ᱢᱤᱫ ᱫᱷᱟᱨᱮᱧ ᱦᱚᱸ᱾ ᱱᱚᱜᱼᱚᱭ ᱱᱚᱰᱮ ᱜᱮ ᱱᱟ ᱵᱟᱠᱷᱟᱡ ᱫᱩᱲᱩᱵ ᱡᱤᱨᱟᱹᱜ ᱢᱮ, ᱱᱚᱜᱼᱚᱭ ᱱᱚᱛᱮ᱾ ᱮᱱᱟ ᱱᱚᱣᱟ ᱫᱷᱟᱨᱮ ᱫᱩᱲᱩᱵ ᱢᱟ ᱛᱚ ᱵᱟᱭ ᱞᱚᱦᱚᱫᱚᱜᱼᱟ᱾ ᱞᱚᱥᱚᱫ ᱪᱟᱵᱟᱜ ᱠᱟᱱᱟ, ᱦᱟᱯᱮ ᱱᱟ᱾ ᱦᱳᱭ, ᱫᱩ, ᱫᱩ, ᱪᱟᱞᱟᱣ ᱦᱤᱡᱩᱜ ᱢᱮ, ᱡᱤᱨᱟᱹᱣ ᱦᱮᱡ ᱦᱳᱭ, ᱫᱩ, ᱪᱟᱞᱟᱣ ᱦᱤᱡᱩᱜ ᱢᱮ, ᱫᱩ᱾ ᱦᱳᱭ, ᱮᱱᱟ ᱦᱤᱡᱩᱜ ᱢᱮ᱾ ᱦᱳᱭ, ᱦᱳᱭ᱾ ᱞᱚᱜᱚᱱ ᱦᱤᱡᱩᱜ ᱢᱮ᱾ ᱦᱳᱭ, ᱪᱟᱞᱟᱜ ᱢᱮ, ᱫᱩ᱾ ᱦᱳᱭ, ᱱᱟ ᱞᱚᱜᱚᱱ ᱦᱤᱡᱩᱜ ᱢᱮ᱾ ᱮᱱᱟ, ᱦᱳᱭ, ᱟᱞᱟᱝ ᱞᱟᱝ ᱠᱟᱹᱢᱤ ᱦᱟᱛᱟᱲᱟ, ᱩᱱᱠᱩ ᱫᱚᱠᱚ ᱪᱟᱞᱟᱣ ᱦᱟᱛᱟᱲ ᱦᱚᱪᱚ ᱜᱮ᱾ ᱦᱳᱭ, ᱢᱟ᱾ ᱛᱤᱨᱮᱠᱚ ᱦᱤᱡᱩᱜᱼᱟ, ᱱᱚᱣᱟ ᱞᱚᱜᱚᱱ ᱧᱚᱜ ᱪᱟᱵᱟ ᱦᱩᱭ ᱠᱚᱜᱼᱟ᱾ ᱮᱱᱟ᱾ ᱦᱮᱸ? ᱮᱱᱟ ᱟᱹᱰᱤ ᱡᱳᱨ ᱰᱷᱚ ᱥᱟᱱᱟᱧ ᱠᱟᱱ ᱫᱚ ᱱᱟ᱾ ᱰᱷᱚ ᱥᱟᱱᱟᱭᱮᱫ ᱢᱮᱭᱟ? ᱦᱳᱭ᱾ ᱦᱮᱸ, ᱪᱮᱫ ᱠᱚᱫᱟᱢ ᱡᱚᱢ ᱞᱮᱜᱼᱟ? ᱮᱱᱟ ᱪᱮᱫ ᱠᱚᱧ ᱡᱚᱢ ᱞᱮᱜᱼᱟ? ᱮᱱᱟᱱ ᱥᱮᱛᱟᱜ ᱵᱮᱲᱟ ᱠᱷᱟᱹᱡᱟᱹᱲᱤᱧ ᱡᱚᱢ ᱛᱚᱨᱟ ᱞᱮᱫ ᱛᱟᱦᱮᱸᱫ᱾ ᱠᱷᱟᱹᱡᱟᱹᱲᱤ ᱮᱱᱟ ᱡᱚᱢ ᱵᱟᱭ ᱠᱟᱛᱮ ᱜᱟᱱᱚᱜ ᱜᱮᱭᱟ, ᱦᱟᱯᱮᱧ ᱪᱟᱞᱟᱣ ᱦᱮᱡ ᱞᱮᱱ ᱜᱮ, ᱦᱳᱭ᱾ ᱞᱟᱡ ᱜᱚᱨᱚᱢ ᱟᱠᱟᱱ ᱛᱟᱢᱟ᱾ ᱦᱳᱭ, ᱫᱩ, ᱞᱟᱡ ᱫᱩ, ᱞᱚᱜᱚᱱ ᱜᱚᱨᱚᱢ ᱟᱠᱟᱱ ᱛᱤᱧᱟᱹ᱾ ᱪᱟᱞᱟᱣ ᱦᱮᱡ ᱞᱮᱱ ᱜᱮ, ᱟᱢ ᱠᱟᱹᱢᱤ ᱦᱟᱛᱟᱲ ᱢᱮ, ᱦᱳᱭ᱾ ᱫᱩ, ᱫᱩ᱾ ᱪᱟᱞᱟᱜ ᱠᱟᱹᱱᱟᱹᱧ, ᱦᱳᱭ᱾ ᱞᱚᱜᱚᱱ ᱦᱤᱡᱩᱜ ᱢᱮ ᱱᱟ᱾ ᱦᱳᱭ, ᱞᱚᱜᱚᱱᱤᱧ ᱦᱤᱡᱩᱜ ᱠᱟᱱᱟ ᱱᱟᱜ᱾ ᱮᱱᱟ ᱱᱩᱠᱩ ᱫᱚ ᱚᱠᱟ ᱥᱮᱱ ᱠᱚ ᱪᱟᱞᱟᱣ ᱪᱟᱵᱟᱭᱮᱱᱟ? ᱮᱱᱟ ᱚᱱᱮ ᱚᱱᱛᱮ ᱜᱮᱠᱚ ᱥᱮᱱ ᱮᱱᱟ᱾ ᱟᱫᱚ ᱢᱤᱫ ᱦᱚᱲᱮ ᱞᱟᱹᱭᱮᱜᱼᱟᱭ ᱵᱚᱦᱚᱜ ᱦᱟᱹᱥᱩᱭ ᱠᱟᱱᱟ, ᱢᱤᱫ ᱦᱚᱲᱮ ᱞᱟᱹᱭᱮᱜᱼᱟᱭ ᱞᱟᱡ ᱦᱟᱹᱥᱩᱭ ᱠᱟᱱᱟ᱾ ᱮᱱᱟ ᱪᱮᱫ ᱠᱚ ᱪᱤᱠᱟᱹᱭᱟ? ᱟᱹᱰᱤ ᱜᱷᱟᱹᱲᱤᱡ ᱦᱩᱭᱮᱱ ᱫᱚ᱾ ᱢᱩᱡᱽᱨᱤ ᱢᱟ ᱦᱟᱸᱜ ᱥᱚᱢᱟᱱ ᱜᱮᱞᱮ ᱦᱟᱛᱟᱣᱟ, ᱡᱚᱛᱚ ᱦᱚᱲ ᱥᱚᱢᱟᱱ ᱛᱮ, ᱟᱨ ᱠᱟᱹᱢᱤ ᱢᱟ ᱮᱠᱞᱟ ᱜᱤᱧ ᱠᱟᱹᱢᱤᱭᱮᱜᱼᱟ᱾ ᱦᱟᱯᱮ ᱥᱮ ᱵᱟᱠᱷᱟᱡ ᱤᱧ ᱧᱮᱞ ᱟᱹᱜᱩ ᱠᱚᱣᱟ ᱪᱮᱫ ᱠᱚ ᱪᱤᱠᱟᱹᱭᱮᱜᱼᱟ, ᱵᱟᱠᱷᱟᱡ ᱤᱧ ᱦᱚᱦᱚ ᱟᱹᱜᱩ ᱠᱚᱣᱟ᱾ ᱯᱟᱞᱮᱱᱟ ᱠᱚ ᱡᱟᱹᱯᱤᱫ ᱠᱮᱜᱼᱟ᱾ ᱵᱟᱝᱟ, ᱦᱟᱯᱮᱧ ᱧᱮᱞ ᱟᱹᱜᱩ ᱞᱮᱠᱚ ᱜᱮ ᱠᱟᱹᱴᱤᱡ ᱚᱠᱟ ᱞᱮᱠᱟ ᱛᱟᱨᱤᱧ ᱵᱩᱡᱷᱟᱹᱣᱮᱜᱼᱟ᱾ ᱡᱚᱛᱚ ᱦᱟᱸᱜ ᱥᱚᱢᱟᱱ ᱛᱮᱞᱮ ᱦᱟᱛᱟᱣᱟ ᱢᱩᱡᱽᱨᱤ, ᱟᱨ ᱠᱟᱹᱢᱤ ᱠᱷᱟᱱ ᱫᱚ ᱤᱧ ᱮᱠᱞᱟ ᱵᱟ᱾ ᱮᱱᱟ ᱵᱷᱟᱹᱜᱤ ᱠᱟᱭᱫᱟ ᱦᱚᱴᱚ ᱠᱟᱫᱮᱭᱟ ᱵᱟᱝ ᱥᱮ? ᱟᱫᱚ ᱱᱤᱛᱚᱜ ᱟᱡ ᱵᱩᱡᱷᱟᱹᱣ ᱮᱠᱞᱟ ᱡᱚᱝ ᱠᱟᱹᱢᱤ ᱡᱚᱝ ᱠᱟᱱᱟ᱾ ᱩᱱᱤ ᱠᱟᱹᱢᱤ ᱪᱟᱵᱟᱭᱟ, ᱛᱟᱨᱯᱚᱨᱮ ᱚᱱᱟ ᱵᱟᱪᱷᱟ᱾ ᱦᱳᱭ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ ᱠᱤᱨᱤ ᱴᱤᱠᱤᱨᱤ ᱴᱤᱠᱤ ᱰᱩᱢ ᱰᱩᱢ ᱴᱟᱱ ᱠᱤᱨᱤ ᱴᱤᱠᱤᱨᱤ ᱴᱤᱠᱤ ᱰᱩᱢ ᱰᱩᱢ᱾ ᱮᱱᱟ ᱪᱮᱫ ᱯᱮ ᱪᱤᱠᱟᱹᱭᱟ ᱱᱚᱰᱮ? ᱮᱱᱟ ᱪᱮᱫ ᱯᱮ ᱪᱤᱠᱟᱹᱭᱟ ᱱᱚᱰᱮ? ᱪᱮᱫ ᱯᱮ ᱪᱤᱠᱟᱹᱭᱟ? ᱦᱮᱸ ᱱᱟ? ᱮᱱᱟ, ᱮᱱᱟ, ᱪᱮᱫ ᱯᱮ ᱪᱤᱠᱟᱹᱭᱟ? ᱦᱮᱸ ᱱᱟ, ᱱᱚᱰᱮ ᱢᱳᱵᱟᱭᱤᱞ ᱱᱚᱰᱮ ᱟᱹᱜᱩ ᱠᱟᱛᱮ ᱱᱚᱰᱮ ᱠᱷᱮᱲᱚ ᱯᱮ ᱪᱟᱹᱞᱩ ᱠᱟᱜᱼᱟ, ᱵᱟᱝ ᱧᱮᱞᱟᱢ? ᱧᱮᱞᱟᱢ? ᱮᱱᱟ, ᱮᱱᱟ, ᱵᱟᱝᱟ, ᱚᱱᱟ ᱵᱟᱝᱟ᱾ ᱧᱮᱞᱟᱢ, ᱛᱟᱣᱟ ᱨᱟᱹᱯᱩᱫ ᱜᱚᱫ᱾ ᱮᱱᱟ ᱩᱱᱤ ᱠᱤᱥᱟᱹᱬᱮ ᱞᱟᱹᱭ ᱦᱚᱴᱚ ᱠᱟᱜᱼᱟ, ᱪᱮᱫ ᱮ ᱞᱟᱹᱭ ᱠᱮᱜᱼᱟ? ᱪᱮᱫ ᱮ ᱞᱟᱹᱭ ᱠᱮᱜᱼᱟ? ᱢᱩᱡᱽᱨᱤᱧ ᱮᱢᱟ ᱯᱮᱭᱟ᱾ ᱠᱟᱹᱢᱤᱭᱟᱯᱮ ᱥᱟᱶ ᱥᱟᱶ᱾ ᱦᱮᱸ? ᱪᱮᱫ ᱮᱢ ᱞᱟᱹᱭ ᱠᱮᱜᱼᱟ ᱱᱟ? ᱟᱢᱮᱢ ᱞᱟᱹᱭ ᱠᱮᱜᱼᱟ ᱞᱟᱡ ᱦᱟᱹᱥᱩᱧ ᱠᱟᱱᱟ᱾ ᱟᱢᱮᱢ ᱞᱟᱹᱭ ᱠᱮᱜᱼᱟ ᱚᱠᱚᱭ ᱵᱚᱦᱚᱜ, ᱚᱠᱚᱭ ᱡᱟᱸᱜᱟ, ᱚᱠᱚᱭ ᱫᱮᱭᱟ, ᱚᱠᱚᱭ ᱩᱵ, ᱚᱠᱚᱭ ᱨᱟᱢᱟ, ᱚᱠᱚᱭ ᱥᱩᱞᱩᱡ᱾ ᱮᱱᱟ ᱨᱟᱢᱟ ᱠᱚ ᱫᱮᱭᱟ ᱠᱚᱫᱚ ᱵᱟᱞᱮ ᱞᱟᱹᱭ ᱠᱟᱜᱼᱟ᱾ ᱦᱮᱸ? ᱤᱧᱤᱧ ᱞᱟᱹᱭᱮᱜᱼᱟ, ᱚᱱᱠᱟ ᱞᱟᱹᱭ ᱠᱟᱛᱮ ᱯᱮ ᱦᱮᱡ ᱮᱱᱟ᱾ ᱪᱮᱫ ᱦᱚᱸ ᱵᱟᱝ ᱦᱟᱹᱥᱩᱭᱮᱫ ᱯᱮᱭᱟ? ᱮᱱᱟ ᱟᱹᱰᱤ ᱰᱷᱚᱝ ᱥᱟᱱᱟ ᱠᱮᱫ ᱢᱮᱱᱟ ᱵᱟᱝ? ᱛᱤᱱᱟᱹᱜ ᱱᱟᱢ 3 ᱠᱤᱞᱳ ᱜᱟᱱᱮᱢ ᱰᱷᱚᱝ ᱠᱮᱫᱼᱟ ᱵᱟᱝ? ᱮᱱᱟ ᱦᱚᱸ ᱰᱷᱚᱝ ᱫᱚ ᱰᱷᱚᱝ ᱠᱮᱫ ᱜᱮᱭᱟ, ᱟᱫᱚ ᱮᱱᱠᱷᱟᱱ ᱟᱞᱚ ᱯᱮ ᱨᱟᱹᱜᱤ ᱦᱚᱪᱚᱭᱤᱧᱟ᱾ ᱮᱱᱟ ᱠᱷᱟᱹᱞᱤ ᱱᱚᱰᱮ ᱨᱤᱞᱤᱥ ᱠᱚ ᱵᱮᱱᱟᱣᱮᱫᱼᱟ, ᱨᱤᱞᱤᱥ ᱠᱷᱟᱹᱞᱤ ᱠᱚ ᱱᱚᱝᱠᱟ ᱵᱟᱲᱟᱜ ᱠᱟᱱᱟ, ᱱᱚᱝᱠᱟ ᱵᱟᱲᱟᱜ ᱠᱟᱱᱟ, ᱠᱟᱹᱢᱤ ᱯᱮ ᱦᱮᱡ ᱟᱠᱟᱱᱟ᱾ ᱠᱟᱹᱢᱤ ᱦᱚᱲ ᱨᱤᱞᱥ ᱠᱚ ᱵᱮᱱᱟᱣᱟ ᱵᱟᱝ? ᱟᱫᱚ ᱵᱟᱠᱚ ᱵᱮᱱᱟᱣᱟ ᱵᱟᱝ? ᱛᱤᱥ ᱠᱚ ᱵᱮᱱᱟᱣᱟ? ᱟᱢ ᱵᱟᱢ ᱵᱮᱱᱟᱣ ᱛᱮ ᱟᱞᱮ ᱵᱟᱞᱮ ᱵᱮᱱᱟᱣᱟ ᱥᱮ ᱱᱟ? ᱟᱨ ᱟᱹᱰᱤ ᱜᱟᱱ ᱱᱟ ᱚᱱᱮ ᱠᱚ ᱤᱭᱟᱹ ᱥᱮᱭᱟᱨ ᱟᱠᱟᱫᱼᱟ ᱵᱟᱝ ᱱᱟ? ᱪᱮᱫ, ᱚᱠᱟ? ᱚᱱᱟ ᱨᱤᱞᱤᱥ᱾ ᱮᱱᱟ ᱛᱤᱱᱟᱹᱜ ᱠᱚ ᱞᱟᱭᱤᱠ ᱠᱟᱜᱼᱟ ᱵᱟᱵᱟ ᱟᱫᱚ? ᱦᱟᱱᱟ ᱡᱚᱠᱷᱚᱱ ᱟᱲᱟᱜ ᱞᱮᱫᱟ ᱚᱱᱟ ᱠᱟᱹᱢᱤ ᱫᱚ ᱯᱩᱨᱟᱹ ᱠᱚ ᱞᱟᱭᱤᱠ ᱠᱟᱜᱼᱟ᱾ ᱛᱷᱤᱨ ᱠᱚᱜ ᱯᱮ᱾ ᱥᱮᱱᱚᱜ ᱟᱯᱮ ᱥᱮ ᱵᱟᱝᱟ? ᱚᱸᱰᱮ ᱞᱚᱜᱚᱱ ᱦᱤᱡᱩᱜ ᱯᱮ, ᱵᱟᱠᱷᱟᱡ ᱡᱷᱚᱛᱚ ᱦᱟᱸᱜ ᱤᱧ ᱞᱟᱹᱭ ᱯᱮᱭᱟ᱾ ᱨᱤᱞᱤᱥ ᱯᱮ ᱵᱮᱱᱟᱣᱟ ᱡᱷᱚᱛᱚ ᱯᱩᱭᱥᱟᱹ, ᱟᱫᱚ ᱡᱷᱚᱛᱚ ᱦᱚᱲᱟᱜ ᱯᱩᱭᱥᱟᱹ ᱤᱧᱤᱧ ᱦᱟᱛᱟᱣᱟ᱾ ᱮᱱᱟ ᱪᱟᱞᱟᱣ ᱮᱱᱟ᱾ ᱪᱚᱞᱚ ᱱᱟ, ᱞᱟᱹᱭ ᱵᱚᱞᱮ ᱱᱟ᱾ ᱮᱱᱟ ᱟᱸᱡᱚᱢ᱾ ᱱᱩᱭ ᱡᱩᱫᱤ ᱞᱟᱹᱭ ᱵᱚᱱᱟᱭ, ᱟᱡ ᱢᱚᱡᱟ ᱵᱟᱪᱟ ᱠᱷᱟᱭᱟ, ᱚᱠᱟ ᱞᱮᱠᱟᱭ ᱵᱩᱡᱷᱟᱹᱣ? ᱮᱱᱟ ᱟᱡ ᱜᱮᱥᱮ ᱞᱟᱹᱭ ᱵᱚᱱᱟ᱾ ᱟᱵᱚ ᱚᱱᱟ ᱛᱚᱲᱟ ᱜᱟᱹᱰᱤ ᱨᱮᱜᱮ, ᱢᱟᱱᱮ, ᱟᱡ ᱵᱚᱱ ᱚᱛᱟ ᱜᱟᱹᱰᱤ ᱦᱚᱴᱚ ᱠᱟᱭᱟ᱾ ᱦᱳᱭ᱾ ᱫᱮᱠᱷᱤᱵᱟ, ᱢᱚᱪᱟ ᱠᱚ ᱚᱠᱟ ᱨᱮ ᱨᱚᱲ ᱫᱟᱲᱮᱭᱟᱜᱼᱟ, ᱢᱚᱪᱟ ᱠᱚ ᱞᱚᱥᱚᱫ ᱠᱚ ᱛᱚᱵᱮ ᱵᱚᱞᱚᱭᱟ᱾ ᱪᱚᱞᱚ, ᱪᱚᱞᱚ, ᱪᱚᱞᱚ ᱛᱚ᱾ ᱠᱟᱱ ᱛᱟᱢᱟ᱾ ᱫᱟᱹᱭ, ᱢᱮᱛᱟᱢ ᱠᱟᱹᱱᱟᱹᱧ ᱚᱱᱠᱟ ᱟᱞᱚᱢ ᱨᱚᱲᱟ᱾ ᱢᱚᱪᱟ ᱥᱟᱢᱲᱟᱣ ᱠᱟᱛᱮ ᱨᱚᱲ ᱢᱮ, ᱵᱟᱹᱪᱠᱟᱹᱨ ᱢᱟᱹᱭᱡᱩ ᱫᱚ᱾ ᱮᱱᱟ ᱚᱱᱟ ᱠᱷᱟᱹᱛᱤᱨ ᱜᱮᱢ ᱡᱟᱶᱟᱭ ᱦᱚᱪᱚᱭᱚᱜ ᱠᱟᱱᱟ ᱜᱚᱴᱟ ᱵᱟᱝ? ᱦᱳᱭ, ᱤᱨᱤᱞ ᱛᱮ ᱠᱚᱲᱟ ᱴᱷᱮᱱ ᱰᱷᱩᱠᱟᱹ ᱦᱚᱪᱚ ᱞᱮᱱᱟ ᱛᱮᱜᱮ᱾ ᱚᱱᱠᱟ ᱯᱮ ᱢᱮᱛᱟᱹᱧᱟ ᱵᱟᱝ? ᱚᱱᱠᱟ ᱟᱭᱳ ᱨᱮ ᱢᱟ᱾ No, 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 no. ᱡᱟᱦᱟᱸᱭ